ᱥᱟᱱᱟᱢ ᱜᱟᱛᱮ ᱠᱚ ᱟᱹᱰᱤ ᱟᱹᱰᱤ ᱜᱩᱱ ᱢᱟᱱᱟᱣ ᱡᱚᱦᱟᱨ᱾ ᱡᱚᱦᱟᱨ᱾ ᱟᱞᱮ ᱛᱮᱦᱮᱧ ᱱᱚᱜᱼᱚᱭ ᱞᱮ ᱦᱮᱡ ᱟᱠᱟᱱᱟ ᱟᱹᱰᱤ ᱢᱚᱡᱽ ᱞᱳᱠᱮᱥᱚᱱ ᱨᱮ, ᱟᱨ ᱟᱞᱮ ᱠᱟᱜᱚᱡᱽ ᱠᱩᱴᱨᱟᱹ ᱮᱞᱵᱟᱢ ᱨᱮᱭᱟᱜ ᱥᱮᱠᱮᱱᱰ ᱰᱮ ᱥᱩᱴᱤᱝ ᱞᱟᱹᱜᱤᱫ᱾ ᱛᱚᱵᱮ ᱚᱱᱟ ᱥᱚᱸᱜᱮ ᱥᱚᱸᱜᱮ ᱛᱮ ᱛᱮᱦᱮᱧ ᱟᱞᱮᱨᱮᱱ ᱦᱤᱨᱳᱧ ᱩᱫᱩᱜ ᱟᱯᱮᱭᱟ, ᱵᱟᱹᱵᱩ ᱨᱟᱢᱡᱚᱛᱚᱱ ᱢᱩᱨᱢᱩ᱾ ᱡᱚᱦᱟᱨ ᱜᱮ᱾ ᱟᱨ ᱦᱤᱨᱳᱭᱤᱱ ᱛᱟᱞᱮ ᱟᱞᱮᱨᱮᱱ ᱡᱚᱦᱟᱨ ᱜᱮ᱾ ᱢᱤᱥ ᱯᱨᱮᱢᱥᱤᱞᱟ᱾ ᱟᱨ ᱟᱞᱮᱨᱮᱱ ᱠᱮᱢᱮᱨᱟᱢᱮᱱ ᱵᱟᱹᱵᱩ ᱨᱟᱡᱮᱱ᱾ ᱡᱚᱦᱟᱨ᱾ ᱟᱨ ᱟᱞᱮᱨᱮᱱ ᱪᱮᱫ ᱠᱚ ᱢᱮᱱᱟ, ᱥᱚᱦᱟᱭᱚᱠ ᱠᱨᱤᱭᱟ ᱢᱟᱥᱮᱱ ᱦᱟᱸᱥᱫᱟ᱾ ᱡᱚᱦᱟᱨ ᱜᱮ᱾ ᱛᱚᱵᱮ ᱫᱮᱞᱟ ᱵᱚᱱ ᱢᱤᱫ ᱵᱟᱨ ᱟᱞᱮᱨᱮᱱ ᱦᱤᱨᱳ ᱵᱚᱱ ᱠᱩᱞᱤᱭᱮᱭᱟ ᱱᱚᱣᱟ ᱠᱟᱜᱚᱡᱽ ᱠᱩᱴᱨᱟᱹ ᱮᱞᱵᱟᱢ ᱥᱩᱴᱤᱝ ᱨᱮ, ᱱᱚᱣᱟ ᱥᱮᱠᱮᱱᱰ ᱰᱮ ᱨᱮ ᱛᱮᱦᱮᱧ ᱪᱮᱫ ᱞᱮᱠᱟᱭ ᱟᱹᱭᱠᱟᱹᱣ ᱮᱫᱟ? ᱢᱟᱥᱮ᱾ ᱟᱹᱰᱤ ᱢᱚᱡᱽ ᱜᱮ ᱟᱹᱭᱠᱟᱹᱜ ᱠᱟᱱᱟ ᱯᱨᱚᱛᱷᱚᱢ ᱫᱚ, ᱟᱨ ᱡᱚᱛᱚ ᱠᱚᱜᱮ ᱡᱚᱦᱟᱨ᱾ ᱟᱨ ᱠᱟᱨᱚᱱ ᱚᱱᱮ ᱠᱚ ᱢᱮᱱ ᱞᱮᱠᱟ ᱱᱚᱜᱼᱚᱭ ᱡᱮ ᱠᱟᱜᱚᱡᱽ ᱠᱩᱴᱨᱟᱹ ᱨᱮᱱᱟᱜ ᱥᱩᱴᱤᱝ ᱪᱟᱞᱟᱜ ᱠᱟᱱᱟ, ᱚᱱᱟ ᱨᱮᱱᱟᱜ ᱛᱮᱦᱮᱧ ᱫᱚ ᱥᱮᱠᱮᱱᱰ ᱰᱮ ᱠᱟᱱᱟ, ᱢᱟᱱᱮ ᱫᱚᱥᱟᱨ ᱫᱤᱱ᱾ ᱡᱮᱭᱥᱮ ᱠᱤ ᱦᱚᱞᱟ ᱞᱮ ᱥᱩᱴᱤᱝ ᱠᱮᱫᱟ, ᱦᱚᱞᱟ ᱵᱟᱝ ᱠᱚᱢᱯᱞᱤᱴ ᱮᱱᱟ, ᱛᱮᱦᱮᱧ ᱦᱚᱸ ᱞᱮ ᱥᱩᱴᱤᱝ ᱠᱮᱫᱟ, ᱛᱮᱦᱮᱧ ᱦᱚᱸ ᱵᱟᱝ ᱠᱚᱢᱯᱞᱤᱴ ᱮᱱᱟ, ᱠᱟᱨᱚᱱ ᱫᱟᱜ ᱫᱟ ᱚᱱᱟ ᱤᱭᱟᱹᱛᱮ᱾ ᱛᱚ ᱟᱨ ᱱᱤᱛᱚᱜ ᱡᱟᱦᱟᱸ ᱢᱮᱱᱟᱜ ᱟᱠᱟᱫ ᱞᱮᱭᱟ ᱢᱤᱫᱴᱮᱡ ᱠᱚᱞᱮᱡᱽ ᱨᱮ, ᱠᱟᱨᱚᱱ ᱠᱚᱞᱮᱡᱽ ᱨᱮᱱᱟᱜ ᱛᱷᱚᱲᱟ ᱥᱤᱱ ᱦᱚᱸ ᱦᱟᱛᱟᱣ ᱦᱩᱭᱩᱜ ᱠᱟᱱᱟ, ᱠᱟᱨᱚᱱ ᱱᱤᱭᱟᱹ ᱵᱷᱤᱰᱤᱭᱳ ᱢᱟᱫᱽᱫᱷᱚᱢ ᱛᱮ ᱢᱤᱫᱴᱮᱡ ᱞᱟᱵᱷ ᱥᱴᱳᱨᱤ ᱨᱮᱱᱟᱜ ᱢᱮᱥᱮᱡᱽ ᱮᱢ ᱦᱩᱭᱩᱜ ᱠᱟᱱᱟ᱾ ᱛᱚ ᱟᱹᱰᱤ ᱤᱱᱴᱟᱨᱮᱥᱴ ᱜᱮ ᱱᱤᱭᱟᱹ ᱵᱷᱤᱰᱤᱭᱳ ᱦᱩᱭᱩᱜᱼᱟ, ᱟᱨ ᱟᱹᱰᱤ ᱨᱚᱠᱚᱢ ᱢᱮᱱ ᱞᱮᱠᱟ ᱡᱮ ᱞᱟᱵᱷ ᱥᱴᱳᱨᱤ ᱦᱩᱭᱩᱜᱼᱟ᱾ ᱛᱚ ᱚᱱᱟ ᱤᱭᱟᱹᱛᱮ ᱱᱤᱭᱟᱹ ᱵᱷᱤᱰᱤᱭᱳ ᱟᱯᱮ ᱚᱵᱚᱥᱥᱳᱭ ᱯᱷᱩᱞ ᱵᱷᱤᱰᱤᱭᱳ ᱯᱮ ᱧᱮᱞ ᱛᱟᱵᱚᱱᱟ᱾ ᱚᱱᱟ ᱞᱟᱹᱜᱤᱫ ᱡᱟᱦᱟᱸ ᱫᱚ ᱪᱮᱱᱮᱞ ᱢᱮᱱᱟᱜ ᱠᱟᱫᱟ ᱡᱤᱵᱚᱱ ᱚᱯᱷᱤᱥᱤᱭᱟᱞ ᱪᱮᱱᱮᱞ, ᱚᱱᱟᱨᱮ ᱱᱤᱭᱟᱹ ᱵᱷᱤᱰᱤᱭᱳ ᱫᱚᱵᱚᱱ ᱧᱟᱢᱟ ᱯᱷᱩᱞ ᱵᱷᱤᱰᱤᱭᱳ᱾ ᱟᱨ ᱚᱱᱮ ᱠᱚ ᱢᱮᱱ ᱞᱮᱠᱟ ᱛᱮᱦᱮᱧ ᱦᱚᱸ ᱵᱟᱞᱮ ᱠᱚᱢᱯᱞᱤᱴ ᱫᱟᱲᱮᱭᱟᱜ ᱠᱟᱱᱟ, ᱛᱚ ᱟᱵᱟᱨ ᱫᱚᱥᱨᱟ ᱫᱤᱱ ᱦᱚᱸ ᱜᱟᱯᱟ ᱟᱵᱟᱨ ᱞᱮ ᱥᱩᱴᱤᱝᱟ᱾ ᱛᱚ ᱢᱟ ᱱᱤᱭᱟᱹ ᱠᱚ ᱢᱮᱱ ᱵᱟᱲᱟ ᱠᱟᱛᱮ ᱜᱮ ᱤᱧ ᱫᱚᱧ ᱢᱩᱪᱟᱹᱫᱮᱫ ᱛᱟᱵᱚᱱᱟ᱾ ᱱᱤᱭᱟᱹ ᱨᱮᱱᱟᱜ ᱯᱷᱩᱞ ᱵᱷᱤᱰᱤᱭᱳ ᱚᱵᱚᱥᱥᱳᱭ ᱯᱮ ᱧᱮᱞ ᱛᱟᱵᱚᱱᱟ᱾ ᱡᱚᱦᱟᱨ᱾ ᱡᱚᱦᱟᱨ ᱜᱮ᱾ ᱢᱤᱫ ᱵᱟᱨ ᱠᱟᱛᱷᱟ ᱵᱟᱹᱵᱩ ᱨᱟᱢᱪᱚᱸᱫᱽᱨᱚ ᱢᱩᱨᱢᱩ ᱟᱞᱮ ᱨᱮᱱ ᱦᱤᱨᱳᱭ ᱞᱟᱹᱭ ᱟᱸᱡᱚᱢᱟᱫ ᱵᱚᱱᱟ ᱱᱚᱣᱟ ᱠᱟᱜᱚᱡᱽ ᱠᱩᱴᱨᱟᱹ ᱮᱞᱵᱟᱢ ᱵᱟᱵᱚᱫ ᱨᱮ᱾ ᱟᱨ ᱤᱧ ᱫᱚ ᱮᱱᱠᱟ ᱜᱤᱧ ᱞᱟᱹᱭ ᱟᱯᱮᱭᱟ, ᱚᱠᱟ ᱦᱤᱞᱳᱜ ᱟᱞᱮᱭᱟᱜ ᱠᱟᱜᱚᱡᱽ ᱠᱩᱴᱨᱟᱹ ᱮᱞᱵᱟᱢ ᱨᱮᱭᱟᱜ ᱢᱩᱪᱟᱹᱫ ᱥᱩᱴᱤᱝ ᱦᱩᱭᱩᱜᱼᱟ, ᱮᱱ ᱦᱤᱞᱳᱜ ᱫᱚ ᱛᱷᱚᱲᱟ ᱞᱟᱹᱴᱩ ᱧᱚᱜ ᱛᱮᱧ ᱞᱟᱹᱭ ᱟᱸᱡᱚᱢ ᱵᱚᱱᱟ ᱚᱠᱟ ᱚᱠᱟ ᱞᱳᱠᱮᱥᱚᱱ ᱨᱮ ᱱᱚᱣᱟ ᱵᱷᱤᱰᱤᱭᱳ ᱞᱮ ᱥᱚᱴ ᱮᱫᱟ᱾ ᱟᱞᱮ ᱨᱮᱱ ᱦᱤᱨᱳᱭᱤᱱ ᱢᱤᱫ ᱵᱟᱨ ᱠᱟᱛᱷᱟ ᱵᱚᱱ ᱠᱩᱞᱤᱭᱮᱭᱟ, ᱪᱮᱫ ᱢᱤᱫ ᱠᱟᱛᱷᱟ ᱱᱚᱣᱟ ᱥᱩᱴᱤᱝ ᱨᱮ ᱛᱮᱦᱮᱧ ᱪᱮᱫ ᱞᱮᱠᱟᱭ ᱟᱹᱭᱠᱟᱹᱣ ᱮᱫᱟ? ᱡᱚᱦᱟᱨ ᱜᱮ ᱜᱟᱛᱮ ᱠᱚ᱾ ᱛᱤᱦᱤᱧ ᱟᱞᱮ ᱞᱮ ᱦᱮᱡ ᱠᱟᱱᱟ, ᱪᱮᱫ ᱠᱚ ᱢᱮᱛᱟᱜᱼᱟ ᱵᱟᱹᱧ ᱵᱟᱲᱟᱭᱟ, ᱵᱟᱝᱜᱟᱞ ᱥᱮᱫ᱾ ᱛᱤᱦᱤᱧ ᱫᱚ ᱥᱮᱠᱮᱱᱰ ᱰᱮ ᱠᱟᱱ ᱛᱟᱞᱮᱭᱟ ᱥᱩᱴᱤᱝ ᱨᱮᱭᱟᱜ᱾ ᱯᱷᱤᱞᱦᱟᱞ ᱫᱟᱜ ᱫᱟ, ᱵᱟᱞᱮ ᱯᱩᱨᱟᱹᱣ ᱫᱟᱲᱮᱭᱟᱜᱼᱟ ᱯᱟᱥᱮᱡ ᱛᱤᱦᱤᱧ ᱫᱚ᱾ ᱜᱟᱯᱟ ᱦᱮᱸ ᱧᱮᱞᱮᱫ ᱜᱮᱭᱟᱞᱮ ᱪᱮᱫ ᱞᱮᱠᱟᱜ ᱠᱟᱱᱟ, ᱠᱚᱢᱯᱞᱤᱴ ᱞᱮ ᱟᱨ ᱜᱚᱴᱟᱭᱟ᱾ ᱴᱷᱤᱠ ᱜᱮᱭᱟ᱾ ᱞᱟᱹᱭᱟᱫ ᱵᱚᱱᱟᱭ, ᱟᱹᱰᱤ ᱢᱚᱡᱽ ᱮ ᱞᱟᱹᱭᱟᱫ ᱵᱚᱱᱟ᱾ ᱛᱤᱦᱤᱧ ᱫᱟᱜ ᱮᱫ ᱠᱟᱱᱛᱮ ᱱᱚᱣᱟ ᱠᱟᱜᱚᱡᱽ ᱠᱩᱴᱨᱟᱹ ᱮᱞᱵᱟᱢ ᱵᱟᱝ ᱥᱩᱨ ᱯᱩᱨᱟᱹᱜ ᱠᱟᱱᱟ᱾ ᱱᱚᱣᱟ ᱠᱟᱜᱚᱡᱽ ᱠᱩᱴᱨᱟᱹ ᱮᱞᱵᱟᱢ ᱥᱩᱴᱤᱝ ᱠᱚᱢᱯᱞᱤᱴ ᱞᱮᱱ ᱠᱷᱟᱡ ᱜᱮ ᱟᱯᱮ ᱟᱹᱰᱤ ᱩᱥᱟᱹᱨᱟ ᱩᱥᱟᱹᱨᱟ ᱟᱯᱮ ᱛᱟᱞᱟᱨᱮ ᱟᱹᱜᱩᱭᱟ᱾ ᱟᱨ ᱡᱤᱵᱚᱱ ᱚᱯᱷᱤᱥᱤᱭᱟᱞ ᱪᱮᱱᱮᱞ ᱫᱚ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱟᱹᱰᱤ ᱩᱥᱟᱹᱨᱟ ᱜᱮ ᱟᱯᱮ ᱱᱚᱣᱟ ᱵᱷᱤᱰᱤᱭᱳ ᱧᱮᱞ ᱨᱮᱭᱟᱜ ᱢᱚᱠᱟ ᱯᱮ ᱧᱟᱢᱟ᱾ ᱢᱟ ᱛᱚᱵᱮ ᱛᱤᱦᱤᱧ ᱫᱚ ᱤᱱᱟᱹᱜ ᱜᱮ, ᱟᱵᱟᱨ ᱫᱟᱨᱟᱭ ᱵᱷᱤᱰᱤᱭᱳ ᱨᱮᱵᱚᱱ ᱧᱟᱯᱟᱢᱟ᱾ ᱡᱚᱦᱟᱨ᱾ ᱡᱚᱦᱟᱨ ᱜᱮ᱾